ᱥᱟᱱᱟᱢ ᱠᱚ ᱡᱚᱦᱟᱨ ᱡᱚᱭ ᱢᱟᱹᱥᱤ᱾ ᱵᱤᱥᱩ ᱵᱤᱸᱫᱷᱟᱹᱲ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱮᱦᱮᱧ ᱢᱤᱫᱴᱮᱱ ᱠᱷᱟᱴᱚ ᱪᱤᱱᱛᱟᱹ ᱫᱷᱟᱨᱟ ᱟᱹᱜᱩ ᱠᱟᱛᱮᱧ ᱦᱮᱡ ᱟᱠᱟᱱᱟ, ᱟᱨ ᱡᱟᱦᱟᱸ ᱫᱚ ᱛᱮᱦᱮᱧ ᱟᱹᱰᱤ ᱜᱮ ᱢᱩᱞᱞᱚᱵᱟᱱ ᱵᱤᱥᱚᱭ ᱠᱟᱱᱟ ᱟᱨ ᱟᱹᱰᱤ ᱪᱤᱱᱛᱟᱹᱡᱚᱱᱚᱠ ᱵᱤᱥᱚᱭ ᱠᱟᱱᱟ᱾ ᱡᱟᱦᱟᱸ ᱞᱮᱠᱟ ᱵᱤᱥᱚᱭ ᱤᱫᱤ ᱠᱟᱛᱮ ᱦᱚᱭᱛᱳ ᱟᱭᱢᱟ ᱵᱤᱥᱮᱥᱤ, ᱟᱭᱢᱟ ᱟᱵᱚ ᱠᱚ ᱵᱟᱵᱚ ᱩᱭᱦᱟᱹᱨᱟ ᱡᱮ ᱥᱟᱹᱨᱤ ᱫᱚ ᱪᱮᱫ ᱠᱟᱱᱟ ᱢᱮᱱᱛᱮ᱾ ᱢᱮᱱᱠᱷᱟᱱ ᱵᱤᱥᱚᱭ ᱫᱚ ᱱᱚᱣᱟ ᱠᱟᱱᱟ, ᱛᱮᱦᱮᱧ ᱟᱹᱰᱤ ᱟᱭᱢᱟ ᱥᱚᱢᱚᱭ ᱨᱮ ᱪᱟᱨᱪ ᱠᱚᱨᱮ, ᱠᱚᱱᱥᱟᱨᱴ ᱢᱤᱴᱤᱝ ᱠᱚᱨᱮ ᱟᱵᱚ ᱠᱚ ᱱᱚᱣᱟ ᱟᱸᱡᱚᱢ ᱟᱠᱟᱫ ᱵᱚ ᱟᱨ ᱱᱚᱣᱟ ᱵᱚ ᱧᱮᱞᱟ ᱡᱮ ᱣᱟᱨᱥᱤᱯ ᱞᱤᱰᱟᱨ ᱠᱚ ᱥᱚᱱᱚᱛ ᱟᱛᱢᱟ ᱠᱚ ᱱᱮᱣᱛᱟᱭᱟ ᱥᱮᱨᱮᱧ ᱢᱟᱫᱽᱫᱷᱚᱢ ᱛᱮ, ᱟᱨ ᱚᱱᱟ ᱥᱟᱞᱟᱜ ᱛᱮ ᱥᱟᱱᱟᱢ ᱵᱤᱥᱮᱥᱤ ᱠᱚ ᱥᱮᱨᱮᱧ ᱢᱟᱫᱽᱫᱷᱚᱢ ᱛᱮ ᱥᱚᱱᱚᱛ ᱟᱛᱢᱟ ᱫᱮᱞᱟ ᱦᱤᱡᱩᱜ ᱢᱮ ᱥᱚᱱᱚᱛ ᱟᱛᱢᱟ, ᱟᱨ ᱫᱮᱞᱟ ᱥᱮᱸᱜᱮᱞ ᱞᱮᱠᱟ ᱱᱚᱝᱠᱟᱱᱟᱜ ᱥᱮᱨᱮᱧ ᱥᱟᱞᱟᱜ ᱛᱮ ᱟᱵᱚ ᱠᱚ ᱱᱮᱣᱛᱟ ᱨᱮᱭᱟᱜ ᱵᱤᱥᱚᱭ ᱵᱚ ᱧᱟᱢᱟ᱾ ᱟᱨ ᱟᱹᱰᱤ ᱟᱭᱢᱟ ᱥᱚᱢᱚᱭ ᱨᱮᱫᱚ ᱟᱭᱢᱟ ᱰᱤᱱᱳᱢᱤᱱᱮᱥᱚᱱ ᱦᱚᱸ ᱱᱚᱝᱠᱟᱱᱟᱜ ᱠᱚ ᱠᱟᱹᱢᱤᱭᱟ ᱡᱮ ᱥᱚᱱᱚᱛ ᱟᱛᱢᱟ ᱱᱮᱣᱛᱟ ᱨᱮᱭᱟᱜ᱾ ᱢᱮᱱᱠᱷᱟᱱ ᱱᱚᱰᱮ ᱠᱩᱠᱞᱤ ᱨᱟᱠᱟᱵᱼᱟ ᱡᱮ ᱡᱟᱦᱟᱸᱭ ᱥᱚᱱᱚᱛ ᱟᱛᱢᱟ ᱛᱮᱦᱮᱧ ᱱᱮᱣᱛᱟᱭ ᱠᱟᱱᱟ ᱵᱚ, ᱪᱮᱫ ᱱᱚᱣᱟ ᱞᱟᱦᱟ ᱠᱷᱚᱱᱟᱜ ᱟᱵᱚ ᱴᱷᱮᱱ ᱨᱮ ᱵᱟᱹᱱᱩᱜ ᱮᱭᱟ? ᱟᱨ ᱱᱚᱝᱠᱟᱱᱟᱜ ᱠᱟᱹᱢᱤ ᱠᱚᱫᱚ ᱪᱮᱫᱟᱜ ᱠᱮᱵᱚᱞ ᱚᱸᱰᱮ ᱜᱮᱵᱚ ᱚᱱᱠᱟᱭᱟ? ᱡᱮ ᱚᱱᱟ ᱩᱯᱚᱥᱛᱷᱤᱛᱤ, ᱚᱱᱟ ᱣᱟᱨᱥᱤᱯ ᱡᱚᱠᱷᱟᱜ ᱜᱮ ᱩᱱᱤ ᱵᱚ ᱱᱮᱣᱛᱟ ᱨᱮᱭᱟᱜ ᱡᱚᱨᱩᱨᱤ ᱠᱟᱱᱟ᱾ ᱪᱮᱫ ᱚᱱᱟ ᱞᱟᱦᱟᱨᱮ ᱵᱟᱹᱱᱩᱜ ᱮᱭᱟ ᱥᱮ ᱩᱱ ᱡᱚᱠᱷᱟᱜ ᱵᱟᱹᱱᱩᱜ ᱮᱭᱟ ᱡᱮ ᱩᱱᱤ ᱟᱨ ᱟᱞᱟᱜᱽ ᱞᱮᱠᱟᱛᱮ ᱵᱚ ᱱᱮᱣᱛᱟᱭ ᱠᱟᱱᱟ? ᱛᱚ ᱱᱚᱣᱟ ᱟᱹᱰᱤᱜᱟᱱ ᱥᱚᱢᱚᱭ ᱨᱮ ᱱᱚᱝᱠᱟᱱᱟᱜ ᱵᱤᱥᱚᱭ ᱠᱚ ᱡᱟᱦᱟᱸ ᱫᱚ ᱟᱵᱚ ᱠᱚ ᱚᱠᱚᱭ ᱦᱚᱸ ᱵᱟᱠᱚ ᱞᱟᱹᱭ ᱟᱵᱚᱣᱟ, ᱢᱮᱱᱠᱷᱟᱱ ᱵᱟᱭᱵᱮᱞ ᱱᱚᱣᱟ ᱠᱚ ᱟᱵᱚ ᱠᱚᱣᱟᱜ ᱱᱚᱝᱠᱟᱱᱟᱜ ᱮᱠᱴᱤᱵᱷᱤᱴᱤ ᱧᱮᱞ ᱠᱟᱛᱮ ᱥᱟᱣᱟᱞᱮ ᱨᱟᱠᱟᱵᱟ᱾ ᱛᱮᱦᱮᱧ ᱡᱟᱦᱟᱸ ᱵᱟᱭᱵᱮᱞ ᱵᱚ ᱯᱟᱲᱦᱟᱣᱮᱫᱼᱟ, ᱩᱱᱤ ᱱᱤᱦᱟᱹᱛᱤ ᱠᱩᱠᱞᱤᱭᱮ ᱡᱟᱱᱟᱢᱚᱜᱼᱟ ᱡᱮ ᱵᱟᱭᱵᱮᱞ ᱱᱚᱣᱟ ᱵᱟᱵᱚᱫ ᱛᱮ ᱪᱮᱫ ᱮ ᱞᱟᱹᱭᱮᱫᱼᱟ᱾ ᱛᱮᱦᱮᱧ ᱱᱚᱣᱟ ᱵᱷᱤᱰᱤᱭᱳ ᱨᱮ ᱠᱮᱵᱚᱞ ᱵᱟᱭᱵᱮᱞ ᱵᱟᱨᱭᱟ ᱠᱟᱨᱚᱱ ᱵᱚᱱ ᱧᱮᱞᱟ, ᱡᱟᱦᱟᱸ ᱠᱟᱨᱚᱱ ᱟᱵᱚ ᱠᱚ ᱥᱯᱚᱥᱴᱚ ᱩᱛᱛᱚᱨᱮ ᱮᱢᱟ ᱵᱚᱣᱟ ᱡᱮ ᱥᱟᱹᱨᱤᱜᱮ ᱡᱟᱦᱟᱸ ᱱᱮᱣᱛᱟ, ᱡᱟᱦᱟᱸ ᱤᱱᱵᱷᱟᱭᱤᱴ, ᱡᱟᱦᱟᱸ ᱳᱭᱮᱞᱠᱟᱢ ᱦᱩᱭᱩᱜ ᱠᱟᱱᱟ ᱛᱮᱦᱮᱧ ᱟᱭᱢᱟ ᱥᱚᱢᱚᱭ ᱨᱮ ᱵᱟᱭᱵᱮᱞ ᱨᱮᱭᱟᱜ ᱵᱤᱨᱩᱫᱽ ᱨᱮ ᱪᱟᱞᱟᱜ ᱠᱟᱱᱟ᱾ ᱯᱨᱚᱛᱷᱚᱢ ᱠᱚᱨᱤᱱᱛᱷᱤᱭᱚ 6:19 ᱮ ᱨᱚᱲᱟᱭ, "ᱟᱯᱮ ᱫᱚ ᱪᱮᱫ ᱵᱟᱯᱮ ᱵᱟᱰᱟᱭᱟ ᱡᱮ ᱟᱯᱮᱭᱟᱜ ᱦᱚᱲᱢᱚ ᱫᱚ ᱟᱯᱮ ᱨᱮ ᱢᱮᱱᱟᱭ ᱥᱚᱱᱚᱛ ᱟᱛᱢᱟᱣᱟᱜ ᱢᱩᱫᱤᱨ ᱠᱟᱱᱟ ᱯᱮ ᱢᱮᱱᱛᱮ?" ᱛᱚ ᱱᱚᱰᱮ ᱵᱟᱭᱵᱮᱞ ᱵᱚ ᱧᱮᱞᱮᱜᱼᱟ ᱡᱮ ᱡᱟᱦᱟᱸᱭ ᱥᱚᱱᱚᱛ ᱟᱛᱢᱟ ᱟᱵᱚ ᱨᱮᱜᱮ ᱛᱟᱦᱮᱱᱟᱭ᱾ ᱱᱚᱰᱮ ᱟᱯᱮ ᱫᱚ ᱪᱮᱫ ᱵᱟᱯᱮ ᱵᱟᱰᱟᱭᱟ ᱡᱮ ᱟᱯᱮᱭᱟᱜ ᱦᱚᱲᱢᱚ ᱫᱚ ᱟᱯᱮ ᱨᱮ ᱢᱮᱱᱟᱭ ᱥᱚᱱᱚᱛ ᱟᱛᱢᱟᱣᱟᱜ ᱢᱚᱱᱫᱤᱨ ᱠᱟᱱᱟ ᱢᱮᱱᱛᱮ? ᱛᱚ ᱡᱮᱛᱮ ᱵᱮᱲᱮ ᱵᱟᱭᱵᱮᱞ ᱱᱚᱰᱮ ᱥᱟᱯ ᱥᱟᱯ ᱮ ᱨᱚᱲᱮᱫᱼᱟ ᱡᱮ ᱟᱵᱚ ᱫᱚ ᱥᱚᱱᱚᱛ ᱟᱛᱢᱟ ᱟᱵᱚᱨᱮ ᱛᱟᱦᱮᱱᱟᱭ ᱟᱨ ᱥᱚᱱᱚᱛ ᱟᱛᱢᱟ ᱨᱮᱱ ᱢᱚᱱᱫᱤᱨ ᱠᱟᱱᱟ ᱵᱚ ᱢᱮᱱᱛᱮ᱾ ᱛᱟᱦᱞᱮ ᱱᱚᱰᱮ ᱠᱷᱚᱱᱟᱜ ᱵᱩᱡᱷᱟᱹᱜ ᱠᱟᱱᱟ ᱡᱮ ᱡᱟᱦᱟᱸ ᱛᱤᱱᱟᱹᱜ ᱵᱤᱥᱮᱥᱤ ᱠᱚ ᱟᱨ ᱡᱟᱦᱟᱸᱭ ᱚᱠᱟᱨᱮ ᱵᱤᱥᱮᱥᱤ ᱠᱚᱵᱚ ᱜᱮᱫᱟᱨᱚᱜᱼᱟ, ᱡᱟᱦᱟᱸ ᱵᱤᱥᱮᱥᱤ ᱠᱚᱵᱚ ᱢᱤᱫᱚᱜᱼᱟ, ᱚᱸᱰᱮ ᱜᱮ ᱥᱚᱱᱚᱛ ᱟᱛᱢᱟ ᱫᱚᱭ ᱛᱟᱦᱮᱱᱟ ᱢᱮᱱᱛᱮ᱾ ᱛᱚ ᱱᱚᱰᱮ ᱠᱷᱚᱱᱟᱜ ᱵᱩᱡᱷᱟᱹᱜ ᱠᱟᱱᱟ ᱡᱮ ᱟᱨ ᱚᱠᱚᱭ ᱛᱮᱦᱮᱧ ᱱᱮᱣᱛᱟ ᱨᱮᱭᱟᱜ ᱡᱚᱨᱩᱨᱤ ᱠᱟᱱᱟ᱾ ᱡᱮᱛᱮ ᱵᱮᱲᱮ ᱟᱵᱚ ᱠᱚ ᱛᱟᱞᱟᱨᱮ ᱚᱞᱨᱮᱰᱤ ᱢᱮᱱᱟᱭᱟ, ᱛᱟᱦᱞᱮ ᱚᱠᱟ ᱞᱮᱠᱟ ᱱᱚᱝᱠᱟ ᱦᱩᱭᱩᱜ ᱠᱟᱱᱟ ᱡᱮ ᱛᱮᱦᱮᱧ ᱟᱵᱚ ᱚᱲᱟᱜ ᱨᱮ ᱯᱮᱲᱟ ᱢᱤᱫᱴᱮᱱ ᱦᱮᱡ ᱟᱠᱟᱱᱟᱭ, ᱢᱮᱱᱠᱷᱟᱱ ᱯᱮᱲᱟ ᱞᱟᱹᱜᱤᱫ ᱛᱮ ᱟᱨᱦᱚᱸ ᱜᱟᱹᱰᱤ ᱵᱚ ᱵᱷᱮᱡᱟᱭᱮᱫᱼᱟ ᱩᱱᱤ ᱟᱹᱜᱩ ᱞᱟᱹᱜᱤᱫ ᱛᱮ᱾ ᱢᱤᱫ ᱥᱮᱱ ᱫᱚ ᱚᱲᱟᱜ ᱨᱮ ᱟᱵᱚᱨᱮ ᱦᱟᱡᱚᱨ ᱢᱮᱱᱟᱭ ᱜᱮᱭᱟ ᱩᱱᱤ ᱯᱮᱲᱟ᱾ ᱛᱚ ᱱᱚᱝᱠᱟᱱ ᱚᱵᱚᱥᱛᱷᱟ ᱨᱮ ᱛᱮᱦᱮᱧ ᱟᱵᱚ ᱥᱚᱱᱚᱛ ᱟᱛᱢᱟ ᱱᱚᱝᱠᱟ ᱵᱚ ᱵᱮᱵᱚᱦᱟᱨᱮ ᱠᱟᱱᱟ, ᱡᱟᱦᱟᱸᱭ ᱫᱚ ᱚᱞᱨᱮᱰᱤ ᱟᱵᱚᱨᱮ ᱛᱟᱦᱮᱱ ᱠᱟᱱᱟᱭ, ᱛᱚᱛᱷᱟᱯᱤ ᱟᱵᱚ ᱛᱮᱦᱮᱧ ᱥᱮᱨᱮᱧ ᱢᱟᱫᱽᱫᱷᱚᱢ ᱛᱮ, ᱟᱭᱢᱟ ᱯᱨᱚᱠᱟᱨ ᱢᱟᱫᱽᱫᱷᱚᱢ ᱛᱮᱵᱚᱱ ᱱᱮᱣᱛᱟᱭ ᱠᱟᱱᱟ᱾ ᱢᱮᱱᱠᱷᱟᱱ ᱱᱚᱣᱟ ᱫᱚ ᱛᱮᱦᱮᱧ ᱵᱚᱪᱚᱱ ᱨᱮᱭᱟᱜ ᱡᱟᱱᱠᱟᱨᱤ ᱚᱵᱷᱟᱵᱽ ᱛᱮ ᱵᱟᱝᱢᱟ ᱛᱮᱦᱮᱧ ᱟᱭᱢᱟ ᱦᱚᱲ ᱱᱚᱣᱟ ᱥᱤᱫᱽᱫᱷᱟᱱᱛᱚ ᱨᱮ ᱢᱮᱱᱟᱜ ᱵᱚᱣᱟ ᱡᱮ ᱠᱚᱭ ᱯᱮ ᱟᱫᱚ ᱯᱮ ᱧᱟᱢᱟ᱾ ᱥᱮ ᱛᱮᱦᱮᱧ ᱟᱭᱢᱟ ᱦᱚᱲ ᱱᱚᱣᱟ ᱥᱤᱫᱽᱫᱷᱟᱱᱛᱚ ᱨᱮ ᱢᱮᱱᱟᱜ ᱵᱚᱣᱟ ᱡᱮ ᱡᱩᱫᱤ ᱛᱮᱦᱮᱧ ᱥᱚᱱᱚᱛ ᱟᱛᱢᱟ ᱵᱟᱵᱚ ᱠᱚᱭᱟ, ᱮᱱᱠᱷᱟᱱ ᱥᱚᱱᱚᱛ ᱟᱛᱢᱟ ᱫᱚ ᱟᱵᱚᱨᱮ ᱵᱟᱭ ᱛᱟᱦᱮᱱᱟ᱾ ᱢᱮᱱᱠᱷᱟᱱ ᱵᱟᱭᱵᱮᱞ ᱥᱟᱯ ᱥᱟᱯᱮ ᱞᱟᱹᱭᱮᱜᱼᱟ ᱡᱮ ᱛᱤᱱᱨᱮ ᱟᱵᱚ ᱵᱤᱥᱣᱟᱥᱚᱜ ᱠᱟᱱᱟ ᱟᱨ ᱩᱱ ᱨᱮᱜᱮ ᱥᱚᱱᱚᱛ ᱟᱛᱢᱟ ᱟᱵᱚᱨᱮ ᱛᱟᱦᱮᱱ ᱠᱟᱱᱟ᱾ ᱫᱚᱥᱟᱨ ᱠᱟᱨᱚᱱ, ᱪᱮᱫᱟᱜ ᱥᱚᱱᱚᱛ ᱟᱛᱢᱟ ᱵᱟᱵᱚ ᱤᱱᱵᱷᱟᱭᱤᱴᱮᱭᱟ? ᱤᱱᱵᱷᱟᱭᱤᱴ ᱨᱮᱭᱟᱜ ᱡᱚᱨᱩᱨᱤ ᱵᱟᱹᱱᱩᱜᱼᱟ᱾ ᱥᱮᱨᱮᱧ ᱠᱚ 139 ᱨᱮᱭᱟᱜ 7 ᱠᱷᱚᱱᱟᱜ 10 ᱡᱩᱫᱤ ᱵᱚ ᱯᱟᱲᱦᱟᱣᱮᱜᱼᱟ, ᱚᱸᱰᱮ ᱱᱚᱣᱟ ᱵᱚᱨᱱᱚᱱᱟ ᱵᱚ ᱧᱟᱢᱟ ᱫᱚ ᱤᱥᱥᱚᱨ ᱫᱚᱭ ᱚᱢᱱᱤᱯᱨᱮᱡᱮᱱᱴ ᱠᱟᱱᱟᱭ, ᱚᱨᱛᱷᱟᱛ ᱩᱱᱤ ᱫᱚ ᱥᱟᱱᱟᱢ ᱡᱟᱭᱜᱟ ᱨᱮ ᱩᱱᱤ ᱫᱚᱭ ᱛᱟᱦᱮᱱᱟ, ᱥᱟᱱᱟᱢ ᱴᱷᱟᱹᱭ ᱨᱮ ᱢᱚᱦᱡᱩᱫ ᱫᱟᱲᱮᱭᱟᱜᱼᱟ᱾ ᱩᱱᱤ ᱫᱚ ᱮᱵᱷᱨᱤᱦᱳᱭᱟᱨ, ᱡᱟᱦᱟᱸ ᱨᱮᱜᱮ ᱩᱱᱤ ᱫᱚᱭ ᱛᱟᱦᱮᱸᱜᱼᱟ᱾ ᱟᱨ ᱩᱱᱤᱭᱟᱜ ᱢᱚᱦᱡᱩᱫᱤ ᱫᱚ ᱢᱤᱫᱴᱮᱱ ᱥᱤᱢᱟ ᱵᱷᱤᱛᱤᱨ ᱨᱮ ᱵᱟᱝ ᱛᱟᱦᱮᱱᱟ᱾ ᱛᱚ ᱱᱚᱰᱮ ᱠᱷᱚᱱᱟᱜ ᱵᱩᱡᱷᱟᱹᱜ ᱠᱟᱱᱟ, ᱡᱩᱫᱤ ᱩᱱᱤ ᱜᱚᱴᱟ ᱡᱟᱭᱜᱟ ᱨᱮ ᱛᱟᱦᱮᱸ ᱫᱟᱲᱮᱭᱟᱜᱼᱟᱭ ᱥᱮ ᱜᱚᱴᱟ ᱡᱟᱭᱜᱟᱭ ᱥᱮᱴᱮᱨᱚᱜᱼᱟ, ᱪᱮᱫᱟᱜ ᱥᱮ ᱤᱥᱥᱚᱨ ᱫᱚ ᱩᱱᱤ ᱠᱟᱱᱟᱭ ᱡᱟᱦᱟᱸᱭ ᱫᱚ ᱥᱟᱱᱟᱢᱟᱜ ᱫᱟᱲᱮᱭᱟᱜᱼᱟ, ᱥᱟᱱᱟᱢ ᱴᱷᱮᱱ ᱨᱮ ᱢᱚᱦᱡᱩᱫ ᱫᱟᱲᱮᱭᱟᱜᱼᱟ᱾ ᱟᱨ ᱩᱱᱤ ᱫᱚ ᱚᱢᱱᱤᱯᱨᱮᱡᱮᱱᱴ ᱠᱟᱱᱟᱭ, ᱚᱢᱱᱤᱥᱤᱭᱮᱱᱴ ᱠᱟᱱᱟᱭ᱾ ᱟᱨ ᱚᱱᱟ ᱥᱟᱞᱟᱜ ᱛᱮ ᱟᱵᱚ ᱵᱚᱱ ᱧᱮᱞᱮᱫᱼᱟ ᱡᱮ ᱩᱱᱤ ᱫᱚ ᱡᱟᱦᱟᱸ ᱫᱚ ᱡᱟᱭᱡᱩᱜᱽ ᱨᱮᱱ ᱤᱥᱥᱚᱨ ᱠᱟᱱᱟᱭ᱾ ᱛᱟᱦᱞᱮ ᱩᱱᱤ ᱫᱚ ᱚᱠᱟ ᱨᱮᱫᱚ ᱛᱮᱦᱮᱧ ᱵᱟᱹᱱᱩᱜ ᱮᱭᱟ? ᱱᱚᱰᱮ ᱠᱩᱠᱞᱤ ᱨᱟᱠᱟᱵᱼᱟ, ᱚᱠᱟᱨᱮ ᱵᱟᱹᱱᱩᱜ ᱮᱭᱟ ᱫᱚ ᱛᱮᱦᱮᱧ ᱩᱱᱤ ᱱᱮᱣᱛᱟ ᱨᱮᱭᱟᱜ ᱡᱚᱨᱩᱨᱤ ᱠᱟᱱᱟ᱾ ᱛᱚ ᱱᱚᱰᱮ ᱪᱤᱱᱛᱟᱹ ᱨᱮᱭᱟᱜ ᱵᱤᱥᱚᱭ ᱱᱚᱣᱟ ᱠᱟᱱᱟ, ᱛᱮᱦᱮᱧ ᱡᱟᱦᱟᱸᱭ ᱛᱮᱦᱮᱧ ᱢᱤᱴᱤᱝ ᱠᱚ ᱦᱩᱭᱩᱜ ᱠᱤ ᱛᱮᱦᱮᱧ ᱪᱟᱨᱪ ᱨᱮ ᱦᱩᱭᱩᱜ, ᱡᱟᱦᱟᱸᱭ ᱠᱚ ᱛᱮᱦᱮᱧ ᱥᱚᱱᱚᱛ ᱟᱛᱢᱟ ᱵᱚᱱ ᱱᱮᱣᱛᱟᱭᱮᱜᱼᱟ, ᱱᱚᱣᱟ ᱨᱮᱭᱟᱜ ᱚᱨᱛᱷᱚ ᱩᱱᱤ ᱫᱚ ᱚᱱᱟ ᱞᱟᱦᱟ ᱨᱮᱫᱚ ᱩᱱᱤ ᱫᱚ ᱵᱟᱹᱱᱩᱜ ᱮᱭᱟ᱾ ᱱᱚᱣᱟ ᱨᱮᱭᱟᱜ ᱚᱨᱛᱷᱚ ᱩᱱᱤ ᱥᱚᱱᱚᱛ ᱟᱛᱢᱟ ᱛᱮᱦᱮᱧ ᱫᱚᱭ ᱨᱩᱣᱟᱹᱲ ᱪᱟᱞᱟᱣ ᱠᱟᱱᱟ᱾ ᱚᱱᱟ ᱨᱮᱭᱟᱜ ᱚᱨᱛᱷᱚ ᱛᱮᱦᱮᱧ ᱟᱵᱚ ᱠᱚ ᱛᱟᱞᱟᱨᱮ ᱩᱱᱤ ᱵᱟᱹᱱᱩᱜ ᱮᱭᱟ᱾ ᱪᱮᱫᱟᱜ ᱥᱮ ᱱᱮᱣᱛᱟ ᱦᱩᱭᱩᱜᱼᱟ ᱛᱚᱵᱮ ᱩᱛᱟᱹᱨ ᱩᱱᱤ ᱫᱚᱭ ᱛᱟᱦᱮᱱᱟ᱾ ᱢᱮᱱᱠᱷᱟᱱ ᱵᱟᱭᱵᱮᱞ ᱱᱚᱣᱟᱭ ᱞᱟᱹᱭᱮᱜᱼᱟ ᱡᱮ ᱩᱱᱤ ᱤᱥᱥᱚᱨ ᱫᱚ ᱜᱚᱴᱟ ᱜᱮ ᱛᱟᱦᱮᱱᱟᱭ᱾ ᱱᱚᱰᱮ ᱠᱷᱚᱱᱟᱜ ᱢᱤᱫᱴᱟᱝ ᱵᱟᱭᱵᱮᱞ ᱟᱨ ᱟᱵᱚᱣᱟᱜ ᱠᱟᱹᱢᱤ ᱵᱷᱤᱛᱨᱤ ᱨᱮ ᱢᱤᱫᱴᱟᱝ ᱟᱞᱟᱜᱽ ᱧᱮᱞᱚᱜᱚᱜ ᱠᱟᱱᱟ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱵᱩᱡᱷᱟᱹᱣ ᱨᱮᱭᱟᱜ ᱱᱚᱣᱟ ᱵᱤᱥᱚᱭ ᱠᱟᱱᱟ ᱟᱨ ᱪᱤᱱᱛᱟᱹ ᱨᱮᱭᱟᱜ ᱵᱤᱥᱚᱭ ᱱᱚᱣᱟ ᱠᱟᱱᱟ ᱡᱮ ᱛᱮᱦᱮᱧ ᱡᱟᱦᱟᱸᱭ ᱤᱥᱥᱚᱨ ᱛᱮᱦᱮᱧ ᱜᱚᱴᱟ ᱨᱮ ᱛᱟᱦᱮᱱ ᱠᱟᱱᱟᱭ ᱟᱨ ᱩᱱᱤ ᱫᱚ ᱩᱱᱤ ᱥᱩᱨ ᱫᱚ ᱟᱵᱚ ᱪᱟᱞᱟᱣ ᱫᱚᱨᱠᱟᱨᱚᱜ ᱠᱟᱱᱟ, ᱵᱟᱝ ᱫᱚ ᱩᱱᱤ ᱫᱚ ᱟᱵᱚ ᱠᱚ ᱟᱹᱜᱩ ᱫᱚᱨᱠᱟᱨ ᱠᱟᱱᱟ᱾ ᱚᱞᱨᱮᱰᱤ ᱩᱱᱤ ᱢᱟ ᱢᱮᱱᱟᱭ ᱜᱮᱭᱟ, ᱩᱱᱤ ᱚᱠᱟ ᱞᱮᱠᱟᱛᱮ ᱱᱚᱰᱮ ᱵᱚ ᱟᱹᱜᱩᱭᱮᱭᱟ? ᱢᱮᱱᱠᱷᱟᱱ ᱟᱵᱚ ᱠᱚ ᱩᱱᱤ ᱥᱩᱨ ᱛᱮ ᱟᱨ ᱱᱚᱢᱨᱚᱛᱟ ᱥᱟᱞᱟᱜ ᱛᱮ ᱩᱱᱤ ᱥᱩᱨ ᱛᱮ ᱪᱟᱞᱟᱣ ᱦᱩᱭᱩᱜ ᱛᱟᱵᱚᱱᱟ᱾ ᱱᱚᱣᱟ ᱵᱟᱭᱵᱮᱞ ᱟᱵᱚᱭ ᱥᱤᱠᱷᱟᱹᱣ ᱟᱵᱚᱣᱟ᱾ ᱟᱨ ᱚᱱᱟᱛᱮ ᱵᱟᱨᱭᱟ ᱠᱟᱨᱚᱱ ᱱᱚᱰᱮ ᱡᱟᱦᱟᱸ ᱫᱚᱧ ᱫᱚᱨᱥᱟᱣ ᱠᱮᱫᱼᱟ᱾